ᱢᱚᱡᱽ ᱜᱮᱭᱟ᱾ ᱢᱚᱡᱽ ᱜᱮ? ᱠᱩᱲᱤ ᱠᱚ ᱯᱚᱴᱟᱣ ᱠᱚ ᱦᱩᱭᱩᱜᱼᱟ ᱥᱮ ᱵᱟᱝ? ᱮᱠᱫᱚᱢ, ᱪᱮᱫᱟᱜ? ᱦᱮᱸ? ᱪᱮᱫᱟᱜ ᱵᱟᱝ? ᱟᱢᱨᱮᱱ ᱫᱩᱞᱟᱹᱲᱤᱭᱟᱹ ᱠᱚ ᱡᱟᱦᱟᱸᱭ ᱢᱮᱛᱟᱭ ᱠᱷᱟᱡ ᱢᱮᱛᱟᱭ ᱢᱮ᱾ ᱟᱹᱰᱤ ᱢᱚᱡᱽ ᱪᱟᱯᱟᱫ ᱟᱨᱮ ᱠᱷᱮᱞᱟ ᱞᱟᱹᱜᱤᱫ, ᱢᱮᱱᱠᱷᱟᱱ ᱟᱹᱰᱤ ᱞᱟᱦᱟ ᱥᱮᱫ ᱵᱟᱨᱭᱟ ᱵᱚᱞ᱾ ᱦᱮᱞᱳ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱱ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱤᱧ ᱫᱩᱨᱜᱟᱯᱩᱨ ᱤᱧ ᱪᱟᱞᱟᱜ ᱠᱟᱱᱟ᱾ ᱱᱚᱣᱟ ᱱᱤᱛ ᱫᱚ ᱢᱤᱱᱟᱹᱧᱟ ᱤᱧ ᱫᱚᱦᱚᱰᱟᱸᱜᱟ ᱨᱮ ᱢᱤᱱᱟᱹᱧᱟ, ᱚᱠᱟ ᱫᱚ ᱯᱷᱩᱴᱵᱚᱞ ᱢᱮᱪ ᱟᱹᱰᱤ ᱢᱚᱡᱽ ᱦᱩᱭᱩᱜᱼᱟ ᱥᱟᱦᱟᱨᱜᱟᱸᱣ ᱫᱚᱦᱚᱰᱟᱸᱜᱟᱞ, ᱚᱸᱰᱮ ᱢᱤᱱᱟᱹᱧᱟ᱾ ᱟᱨ ᱤᱧ ᱫᱚ ᱫᱩᱨᱜᱟᱯᱩᱨ ᱤᱧ ᱪᱟᱞᱟᱜ ᱠᱟᱱᱟ, ᱫᱩᱨᱜᱟᱯᱩᱨ ᱨᱮ ᱜᱮᱸᱫᱽᱨᱮᱡ ᱵᱚᱞ ᱦᱩᱭᱩᱜ ᱠᱟᱱᱟ, ᱴᱷᱤᱠ ᱜᱮᱭᱟ᱾ ᱟᱫᱚ ᱟᱞᱮ ᱟᱛᱳ ᱨᱮᱱ ᱠᱚᱲᱟ ᱠᱚ ᱮᱱᱴᱨᱤ ᱠᱟᱫᱟ, ᱟᱫᱚ ᱤᱧ ᱦᱚᱸ ᱚᱸᱰᱮ ᱜᱮ ᱵᱚᱞᱮᱧ ᱪᱟᱞᱟᱜ ᱠᱟᱱᱟ᱾ ᱟᱫᱚ ᱜᱟᱛᱮᱜ ᱱᱟᱦᱟᱜ ᱧᱮᱞ ᱛᱤᱭᱳᱜᱟ ᱥᱮ ᱵᱟᱹᱧ ᱧᱮᱞ ᱛᱤᱭᱳᱜᱟ, ᱮᱥᱮ ᱫᱚ ᱦᱚᱞᱟ ᱠᱷᱚᱡ ᱠᱚ ᱮᱦᱚᱵ ᱠᱟᱫᱟ, ᱧᱮᱞ ᱠᱟᱱᱟ, ᱴᱷᱤᱠ ᱜᱮᱭᱟ᱾ ᱟᱫᱚ ᱢᱤᱫ ᱫᱚᱢ ᱠᱚ ᱫᱟᱲᱮ ᱠᱟᱱᱟ, ᱛᱮᱦᱮᱧ ᱫᱚ ᱱᱟᱦᱟᱜ ᱫᱚᱥᱟᱨ ᱜᱟᱛᱮᱜ ᱠᱟᱱ ᱛᱟᱠᱚᱣᱟ᱾ ᱟᱫᱚ ᱡᱚᱛᱚ ᱠᱷᱚᱡ ᱯᱷᱟᱥᱴ ᱥᱚᱢᱚᱭ ᱫᱚ ᱢᱮᱱᱟᱜ ᱛᱟᱠᱚᱣᱟ ᱥᱮᱛᱟᱜ ᱨᱮᱜᱮ ᱱᱟᱦᱟᱜ᱾ ᱟᱫᱚ ᱱᱤᱛᱚᱜ ᱫᱚ ᱤᱧ ᱩᱰᱩᱝ ᱴᱷᱤᱠ ᱠᱟᱱᱟ, ᱱᱚᱸᱰᱮ ᱢᱤᱱᱟᱹᱧᱟ᱾ ᱟᱨ ᱱᱤᱛ ᱫᱚ ᱤᱧ ᱥᱟᱨᱜᱟᱸᱣ ᱱᱟᱦᱟᱜ ᱤᱧ ᱪᱟᱞᱟᱜᱼᱟ᱾ ᱥᱟᱨᱜᱟᱸᱣ ᱨᱮ ᱛᱷᱚᱲᱟ ᱜᱟᱱ ᱥᱩᱱᱩᱢᱤᱧ ᱯᱮᱨᱮᱡᱟ ᱯᱮᱴᱨᱳᱞ ᱯᱟᱢᱯ ᱨᱮ, ᱪᱮᱫᱟᱜ ᱛᱮ ᱵᱟᱭᱤᱠ ᱨᱮ ᱥᱩᱱᱩᱢ ᱵᱟᱢ ᱯᱮᱨᱮᱡ ᱞᱮᱠᱷᱟᱡ ᱵᱟᱝ ᱪᱟᱞᱟᱜᱼᱟ, ᱚᱠᱟ ᱥᱮᱫ ᱨᱮ ᱫᱷᱳᱠᱟᱭ ᱮᱢᱟ ᱪᱮᱫ ᱮ ᱮᱢᱟ, ᱴᱷᱤᱠ ᱜᱮᱭᱟ᱾ ᱟᱨ ᱟᱹᱰᱤ ᱠᱚᱢ ᱥᱩᱱᱩᱢ ᱢᱮᱱᱟᱜ ᱛᱤᱧᱟᱹ᱾ ᱟᱫᱚ ᱚᱱᱟᱛᱮ ᱱᱤᱛᱚᱜ ᱤᱧ ᱥᱟᱨᱜᱟᱸᱣ ᱯᱮᱴᱨᱳᱞ ᱯᱟᱢᱯ ᱱᱟᱦᱟᱜ ᱤᱧ ᱪᱟᱞᱟᱜᱼᱟ, ᱵᱷᱤᱢᱯᱩᱨ ᱴᱷᱮᱡ ᱢᱮᱱᱟᱜᱼᱟ᱾ ᱚᱸᱰᱮ ᱠᱷᱚᱡ ᱯᱮᱨᱮᱡ ᱵᱟᱲᱟ ᱠᱟᱛᱮ ᱫᱚ ᱱᱟᱦᱟᱜ ᱵᱚᱞ ᱜᱟᱛᱮᱜ ᱥᱮᱫ ᱜᱮ ᱱᱟᱦᱟᱜ ᱤᱧ ᱪᱟᱞᱟᱜᱼᱟ ᱫᱩᱨᱜᱟᱯᱩᱨ᱾ ᱟᱨ ᱚᱸᱰᱮ ᱯᱮ ᱧᱮᱞ ᱫᱟᱲᱮᱭᱟᱜᱼᱟ, ᱱᱚᱱᱛᱮ ᱟᱹᱛᱩ ᱢᱮᱱᱟᱜᱼᱟ, ᱱᱚᱣᱟ ᱫᱚᱦᱚ ᱰᱟᱸᱜᱟᱞ ᱠᱟᱱᱟ᱾ ᱟᱨ ᱱᱚᱛᱮ ᱨᱮ ᱯᱮᱴᱨᱳᱞ ᱯᱟᱢᱯ ᱢᱮᱱᱟᱜᱼᱟ ᱱᱚᱣᱟ ᱟᱲᱮ ᱨᱮ᱾ ᱟᱫᱚ ᱦᱟᱸᱰᱮ ᱢᱳᱲ ᱱᱟᱦᱟᱜ ᱢᱮᱱᱟᱜᱼᱟ, ᱚᱸᱰᱮ ᱢᱳᱲ ᱠᱷᱚᱡ ᱞᱮᱸᱜᱟ ᱛᱤ ᱥᱮᱫ ᱱᱟᱦᱟᱜ ᱤᱧ ᱟᱹᱪᱩᱨᱚᱜᱼᱟ ᱯᱮᱴᱨᱳᱞ ᱯᱟᱢᱯ, ᱴᱷᱤᱠ ᱜᱮᱭᱟ᱾ ᱟᱨ ᱚᱸᱰᱮ ᱱᱟᱦᱟᱜ ᱯᱮᱨᱮᱡ ᱵᱟᱲᱟ ᱠᱟᱛᱮ ᱱᱟᱦᱟᱜ ᱤᱧ ᱪᱟᱞᱟᱜᱼᱟ ᱱᱟᱦᱟᱜ ᱫᱩᱨᱜᱟᱯᱩᱨ᱾ ᱫᱩᱨᱜᱟᱯᱩᱨ ᱨᱮ ᱥᱮᱛᱟᱜ ᱵᱮᱞᱟ ᱜᱟᱛᱮ ᱫᱚ ᱛᱟᱦᱮᱸ ᱠᱟᱱᱟ, ᱢᱟᱦᱫᱮᱨ ᱦᱤᱞᱳᱜ ᱠᱟᱱᱟ, ᱛᱮᱦᱮᱧ ᱫᱚ ᱱᱟᱦᱟᱜ ᱯᱷᱟᱭᱱᱮᱞ ᱠᱟᱱᱟ᱾ ᱟᱨ ᱪᱮᱫ ᱠᱚ ᱯᱨᱳᱜᱨᱟᱢ ᱱᱟᱦᱟᱜ ᱢᱮᱱᱟᱜᱼᱟ᱾ ᱛᱚᱵᱮ ᱜᱟᱛᱮ ᱠᱚ, ᱟᱯᱮ ᱱᱟᱦᱟᱜ ᱱᱚᱣᱟ ᱪᱮᱱᱮᱞ ᱱᱟᱦᱟᱜ ᱯᱮ ᱱᱟᱣᱟᱭ ᱠᱷᱟᱡ, ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ, ᱱᱚᱣᱟ ᱵᱷᱤᱰᱤᱭᱳ ᱱᱟᱦᱟᱜ ᱞᱟᱭᱤᱠ ᱯᱮ, ᱠᱚᱢᱮᱱᱴ ᱯᱮ, ᱴᱷᱤᱠ ᱜᱮᱭᱟ᱾ ᱟᱨ ᱱᱚᱣᱟ ᱵᱷᱤᱰᱤᱭᱳ ᱱᱟᱦᱟᱜ ᱮᱦᱚᱵ ᱠᱷᱚᱱ ᱢᱩᱪᱟᱹᱫ ᱦᱟᱹᱵᱤᱡ ᱱᱟᱦᱟᱜ ᱧᱮᱞ ᱯᱮ, ᱪᱮᱫᱟᱜ ᱛᱮ ᱚᱸᱰᱮ ᱱᱟᱦᱟᱜ ᱪᱮᱫ ᱠᱚ ᱯᱨᱳᱜᱨᱟᱢ ᱱᱟᱦᱟᱜ ᱦᱩᱭᱩᱜ ᱠᱟᱱᱟ, ᱚᱱᱟ ᱟᱯᱮ ᱱᱟᱦᱟᱜ ᱤᱧ ᱩᱫᱩᱜ ᱟᱯᱮᱭᱟ᱾ ᱛᱚᱵᱮ ᱫᱮᱞᱟ ᱱᱤᱛ ᱫᱚ ᱰᱟᱭᱨᱮᱠᱴ ᱯᱮᱴᱨᱳᱞ ᱯᱟᱢᱯ ᱵᱚᱱ ᱪᱟᱞᱟᱣ ᱞᱮᱱ ᱜᱮ, ᱤᱥᱠᱮ ᱵᱟᱫ ᱚᱸᱰᱮ ᱯᱮᱴᱨᱳᱞ ᱠᱚ ᱯᱮᱨᱮᱡ ᱵᱟᱲᱟ ᱠᱟᱛᱮ ᱰᱟᱭᱨᱮᱠᱴ ᱱᱟᱦᱟᱜ ᱧᱟᱯᱟᱢ ᱟᱵᱚᱱ ᱫᱩᱨᱜᱟᱯᱩᱨ ᱵᱚᱞ ᱜᱟᱛᱮᱜ ᱴᱟᱺᱰᱤ ᱨᱮᱜᱮ᱾ ᱛᱚ ᱜᱟᱛᱮ ᱠᱚ, ᱱᱚᱸᱰᱮ ᱥᱚᱦᱚᱨ ᱥᱮᱴᱮᱨ ᱱᱟᱹᱧ, ᱥᱩᱱᱩᱢ ᱠᱚ ᱯᱮᱨᱮᱡ ᱵᱟᱲᱟ ᱠᱟᱛᱮ ᱯᱮᱴᱨᱳᱞ ᱯᱟᱢᱯ ᱤᱧ ᱪᱟᱞᱟᱣ ᱞᱮᱱᱟ᱾ ᱟᱨ ᱱᱚᱸᱰᱮ ᱢᱮᱱᱟᱜ ᱠᱚ ᱛᱟᱞᱮᱭᱟ ᱠᱷᱤᱞᱟᱲᱤ ᱵᱚᱭᱦᱟ ᱠᱚ, ᱱᱩᱠᱩ ᱫᱚ ᱮᱠᱥᱴᱨᱟ ᱨᱮ ᱢᱮᱱᱟᱜ ᱠᱚᱣᱟ᱾ ᱟᱨ ᱱᱚᱛᱮ ᱜᱟᱛᱮᱜ ᱠᱷᱤᱞᱟᱲᱤ ᱫᱚ ᱱᱚᱛᱮ ᱨᱮ ᱢᱮᱱᱟᱜ ᱠᱚ ᱛᱟᱞᱮᱭᱟ᱾ ᱧᱮᱞ ᱫᱟᱲᱮᱭᱟᱠᱚ ᱯᱮ, ᱡᱟᱹᱨᱥᱤ ᱪᱮᱫ ᱞᱮᱠᱟ ᱧᱮᱞᱚᱜ ᱠᱟᱱ ᱛᱟᱞᱮᱭᱟ, ᱠᱚᱢᱮᱱᱴ ᱨᱮ ᱱᱟᱦᱟᱜ ᱵᱟᱰᱟᱭ ᱦᱚᱪᱚ ᱞᱮᱯᱮ᱾ ᱩᱱᱠᱩ ᱠᱷᱤᱞᱟᱲᱤ ᱠᱚ ᱢᱮᱱᱟᱜ ᱠᱚ ᱛᱟᱞᱮᱭᱟ ᱱᱚᱸᱰᱮ᱾ ᱟᱨ ᱱᱚᱛᱮ ᱨᱮ ᱟᱞᱮ ᱴᱷᱮᱱ ᱨᱮᱱ ᱠᱚᱲᱟ ᱠᱟᱱ ᱜᱮᱭᱟ ᱠᱚ, ᱱᱩᱠᱩ ᱠᱚ ᱦᱮᱡ ᱠᱟᱱᱟ ᱠᱚ ᱧᱮᱧᱮᱞ ᱞᱟᱹᱜᱤᱫ, ᱟᱞᱮ ᱫᱚᱞᱮ ᱦᱮᱡ ᱠᱟᱱᱟ᱾ ᱤᱧ ᱢᱟ ᱮᱥ ᱢᱟ ᱵᱟᱹᱧ ᱜᱟᱛᱮᱜᱼᱟ, ᱟᱫᱚ ᱧᱮᱧᱮᱞᱤᱧ ᱦᱮᱡ ᱠᱟᱱᱟ ᱵᱚᱞᱮ᱾ ᱦᱤᱡᱩᱜ ᱢᱮᱭᱟ᱾ ᱮᱠᱥᱴᱨᱟ ᱣᱟᱞᱟ᱾ ᱚᱠᱟᱭ ᱱᱟᱠᱤᱱ ᱤᱭᱟᱹ ᱛᱟᱹᱠᱤᱱ, ᱟᱨᱪᱤ ᱛᱟᱹᱠᱤᱱ? ᱵᱟᱹᱱᱩᱜ ᱠᱤᱱᱟ ᱚᱲᱟᱜ ᱨᱮ? ᱵᱟᱢ ᱜᱟᱛᱮᱜ ᱠᱟᱱᱟ ᱟᱢ ᱫᱚ? ᱵᱟᱹᱧ ᱜᱟᱛᱮᱜ ᱠᱟᱱᱟ᱾ ᱪᱮᱫᱟᱜ? ᱮᱠᱥᱴᱨᱟ ᱨᱮ ᱯᱨᱚᱛᱷᱚᱢ ᱡᱟᱹᱨᱥᱤ ᱫᱚ? ᱡᱟᱹᱨᱥᱤ ᱦᱚᱨᱚᱜ ᱦᱩᱭᱩᱜᱼᱟ᱾ ᱚᱸᱰᱮ ᱜᱳᱞ ᱞᱮ ᱵᱮᱱᱟᱣ ᱠᱟᱫᱟ, ᱱᱤᱛᱚᱜ ᱵᱚᱞᱚᱜ ᱞᱟᱹᱜᱤᱫ ᱠᱚ ᱠᱷᱤᱞᱟᱲᱤ ᱠᱚ᱾ ᱟᱫᱚ ᱢᱤᱫ ᱜᱷᱟᱹᱲᱤ ᱱᱚᱸᱰᱮ ᱰᱤᱥᱠᱟᱥ ᱦᱩᱭᱩᱜ ᱠᱟᱱᱟ, ᱚᱠᱚᱭᱴᱟᱜ ᱚᱠᱟ ᱴᱷᱮᱡ ᱜᱟᱛᱮᱜᱼᱟ᱾ ᱱᱩᱠᱤᱱ ᱯᱮ ᱥᱮᱱᱴᱟᱨ ᱠᱤᱱᱟ ᱜᱚᱢᱠᱮ? ᱱᱩᱠᱤᱱ ᱨᱮ ᱡᱟᱦᱟᱸᱭᱴᱟᱜ ᱢᱤᱫᱴᱮᱱ ᱚᱸᱰᱮ ᱤᱭᱟᱹ ᱨᱮ ᱫᱚᱦᱚ ᱠᱤᱱ ᱯᱮ᱾ ᱚᱠᱚᱭ, ᱟᱢ ᱫᱚ ᱵᱟᱢ ᱥᱟᱯᱲᱟᱣ ᱞᱮᱱᱟ? ᱵᱟᱹᱧ ᱥᱟᱯᱲᱟᱣ ᱞᱮᱱᱟ᱾ ᱪᱮᱫᱟᱜ? ᱡᱟᱦᱟᱸ ᱛᱮᱜᱮ ᱱᱩᱠᱩ ᱠᱚ ᱢᱮᱱᱟᱜ ᱠᱚᱣᱟ, ᱢᱮᱱ ᱢᱮᱱ ᱠᱷᱤᱞᱟᱲᱤ᱾ ᱩᱱᱠᱩ ᱠᱚᱣᱟᱜ ᱵᱚᱱ ᱧᱮᱞ ᱠᱟᱜ ᱞᱮᱜᱮ᱾ ᱪᱚᱞᱚ ᱛᱚᱵᱮ ᱴᱷᱤᱠ ᱜᱮᱭᱟ, ᱱᱚᱸᱰᱮ ᱠᱷᱤᱞᱟᱲᱤ ᱠᱚ ᱵᱚᱞᱚᱜ ᱠᱟᱱ ᱛᱟᱞᱮᱭᱟ ᱱᱟᱦᱟᱜ ᱱᱤᱛᱚᱜ, ᱟᱨ ᱧᱮᱞ ᱠᱚᱣᱟ ᱵᱚᱱ ᱱᱟᱦᱟᱜ ᱪᱮᱫ ᱞᱮᱠᱟ ᱠᱚ ᱜᱟᱛᱮᱜ ᱠᱟᱱ ᱛᱟᱞᱮᱭᱟ, ᱴᱷᱤᱠ ᱜᱮᱭᱟ᱾ ᱟᱨ ᱟᱯᱮ ᱦᱚᱸ ᱱᱟᱦᱟᱜ ᱱᱚᱣᱟ ᱵᱞᱚᱜ ᱨᱮ ᱱᱟᱦᱟᱜ ᱵᱮᱱᱟᱣ ᱱᱟᱦᱟᱜ ᱛᱟᱦᱮᱱ ᱯᱮ, ᱧᱮᱞ ᱦᱚᱪᱚ ᱯᱮ ᱱᱟᱦᱟᱜ ᱵᱚᱞᱮ ᱪᱮᱫ ᱞᱮᱠᱟ ᱱᱟᱦᱟᱜ ᱠᱚ ᱠᱷᱮᱞᱳᱜ ᱠᱟᱱ ᱛᱟᱵᱚᱱᱟ, ᱴᱷᱤᱠ ᱜᱮᱭᱟ᱾ ᱟᱨ ᱛᱟᱦᱮᱱ ᱯᱮ ᱱᱟᱦᱟᱜ ᱟᱨᱦᱚᱸ ᱱᱚᱸᱰᱮ ᱱᱟᱦᱟᱜ ᱱᱤᱛᱚᱜ ᱪᱮᱫ ᱠᱚ ᱯᱨᱳᱜᱨᱟᱢ ᱱᱟᱦᱟᱜ ᱢᱮᱱᱟᱜᱼᱟ, ᱞᱟᱹᱭ ᱟᱯᱮᱭᱟᱹᱧ ᱱᱟᱦᱟᱜ᱾ ᱚᱱᱠᱟᱧ ᱵᱟᱲᱟᱭ ᱠᱟᱫᱟ ᱵᱚᱞᱮ ᱦᱟᱯ ᱴᱟᱭᱤᱢ ᱨᱮ ᱨᱮᱠᱚᱨᱰᱤᱝ ᱰᱟᱱᱥ ᱦᱚᱸ ᱢᱮᱱᱟᱜᱼᱟ᱾ ᱟᱫᱚ ᱚᱱᱟ ᱤᱭᱟᱹᱛᱮ ᱟᱯᱮ ᱫᱟᱭᱟ ᱠᱟᱛᱮ ᱱᱚᱣᱟ ᱨᱮᱱᱟᱜ ᱵᱞᱚᱜ ᱨᱮ ᱱᱟᱦᱟᱜ ᱛᱟᱦᱮᱱ ᱯᱮ ᱟᱨ ᱧᱮᱞ ᱦᱚᱪᱚ ᱯᱮ ᱱᱟᱦᱟᱜ ᱚᱸᱰᱮ, ᱴᱷᱤᱠ ᱜᱮᱭᱟ᱾ ᱟᱨ ᱚᱠᱟ ᱨᱮ ᱱᱟᱦᱟᱜ ᱠᱚ ᱟᱹᱜᱩᱭᱮᱫ ᱠᱚᱣᱟ ᱱᱟᱦᱟᱜ ᱨᱮᱠᱚᱨᱰᱤᱝ ᱰᱟᱱᱥ ᱵᱟᱞᱟ, ᱚᱱᱟ ᱦᱚᱸ ᱟᱯᱮ ᱱᱟᱦᱟᱜ ᱤᱧ ᱞᱟᱹᱭ ᱟᱯᱮᱭᱟ᱾ ᱚᱱᱟ ᱤᱭᱟᱹᱛᱮ ᱫᱟᱭᱟ ᱠᱟᱛᱮ ᱱᱚᱣᱟ ᱵᱷᱤᱰᱤᱭᱳ ᱨᱮ ᱵᱮᱱᱟᱣ ᱱᱟᱦᱟᱜ ᱛᱟᱦᱮᱱ ᱯᱮ ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱫᱚ ᱱᱟᱦᱟᱜ ᱥᱟᱵᱥᱠᱨᱟᱭᱤᱵ ᱯᱮ᱾ ᱟᱨ ᱱᱤᱛᱚᱜ ᱠᱷᱤᱞᱟᱲᱤ ᱵᱚᱭᱦᱟ ᱠᱚ ᱵᱚᱞᱚᱜ ᱠᱟᱱ ᱛᱟᱞᱮᱭᱟ ᱱᱟᱦᱟᱜ ᱱᱤᱛᱚᱜ᱾ ᱧᱮᱞᱮᱫ ᱠᱚᱣᱟ ᱵᱚᱱ ᱚᱠᱟ ᱨᱮᱱ ᱥᱟᱞᱟᱜ ᱠᱚ ᱧᱟᱯᱟᱢ ᱠᱟᱱᱟ᱾ ᱧᱮᱞ ᱠᱚᱣᱟ ᱵᱚᱱ ᱦᱟᱸᱜ ᱜᱟᱛᱮᱜ ᱴᱷᱮᱡ ᱜᱮ ᱪᱮᱫ ᱞᱮᱠᱟ ᱠᱚ ᱠᱷᱮᱞ ᱮᱫᱟ᱾ ᱱᱤᱛ ᱫᱚ ᱠᱷᱤᱞᱟᱲᱤ ᱠᱚ ᱪᱟᱞᱟᱜ ᱠᱟᱱ ᱛᱟᱞᱮᱭᱟ ᱦᱟᱱᱛᱮ ᱴᱟᱺᱰᱤ ᱥᱮᱫ ᱜᱮ, ᱟᱫᱚ ᱟᱞᱮ ᱦᱚᱸ ᱚᱱᱛᱮ ᱞᱮ ᱪᱟᱞᱟᱜ ᱠᱟᱱᱟ᱾ ᱟᱨ ᱱᱚᱸᱰᱮ ᱪᱮᱫ ᱞᱮᱠᱟ ᱢᱚᱡᱟ ᱵᱩᱡᱷᱟᱹᱜ ᱠᱟᱱᱟ ᱥᱮ ᱵᱟᱝ ᱱᱚᱸᱰᱮ? ᱦᱮᱸ, ᱢᱚᱡᱽ ᱜᱮ᱾ ᱢᱚᱡᱽ ᱜᱮ? ᱟᱵᱚ ᱥᱮᱫ ᱠᱷᱚᱡ ᱫᱤᱥᱚᱢ ᱠᱚ ᱪᱮᱫ ᱞᱮᱠᱟ ᱟᱹᱭᱠᱟᱹᱜ ᱠᱟᱱᱟ? ᱢᱚᱡᱽ ᱜᱮᱭᱟ᱾ ᱢᱚᱡᱽ ᱜᱮ? ᱠᱩᱲᱤ ᱠᱚ ᱯᱚᱴᱟᱣ ᱠᱚ ᱦᱩᱭᱩᱜᱼᱟ ᱥᱮ ᱵᱟᱝ? ᱮᱠᱫᱚᱢ᱾ ᱦᱮᱸ? ᱪᱮᱫᱟᱜ ᱵᱟᱝ? ᱟᱢᱨᱮᱱ ᱫᱩᱞᱟᱹᱲᱤᱭᱟᱹ ᱠᱚ ᱡᱟᱦᱟᱸᱭ ᱢᱮᱛᱟᱭ ᱠᱷᱟᱡ ᱢᱮᱛᱟᱭ ᱢᱮ᱾ ᱱᱚᱣᱟ ᱤᱭᱩᱴᱩᱵᱽ ᱢᱟᱫᱽᱫᱷᱚᱢ ᱛᱮ ᱩᱱᱤ ᱧᱮᱞ ᱢᱮᱭᱟᱭ ᱵᱚᱞᱮ᱾ ᱟᱨ ᱱᱚᱛᱮ ᱨᱮ ᱫᱚᱠᱟᱱ ᱠᱚ ᱢᱮᱱᱟᱜᱼᱟ᱾ ᱱᱚᱸᱰᱮ ᱫᱚ ᱱᱟᱦᱟᱜ ᱱᱟᱥᱛᱟ ᱱᱟᱦᱟᱜ ᱡᱚᱢ ᱦᱩᱭᱩᱜᱼᱟ᱾ ᱟᱫᱚ ᱵᱮᱱᱟᱣ ᱠᱟᱫᱟ ᱠᱚ ᱥᱮ ᱵᱟᱝ, ᱞᱟᱹᱴᱩ ᱜᱚ ᱵᱚᱱ ᱠᱩᱞᱤᱭᱮᱭᱟ ᱥᱮ ᱞᱟᱹᱴᱩ ᱵᱟ ᱠᱟᱱᱟ᱾ ᱢᱟᱭᱟ, ᱠᱚᱲᱟ ᱠᱚ ᱦᱤᱡᱩᱜ ᱛᱟᱵᱚᱱ ᱯᱮ᱾ ᱱᱟᱥᱛᱟ? ᱛᱚᱵᱮ ᱪᱮᱫ, ᱱᱚᱰᱮ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱫᱟ ᱥᱮ ᱵᱟᱝ? ᱯᱩᱨᱟᱹ ᱨᱟᱹᱥᱠᱟᱹ᱾ ᱯᱩᱨᱟᱹ ᱨᱟᱹᱥᱠᱟᱹ? ᱛᱤᱱᱟᱹᱜ ᱨᱟᱹᱥᱠᱟᱹ? ᱜᱟᱡᱟᱲ ᱜᱮᱛᱮ ᱠᱩᱲᱤ ᱠᱚᱠᱚ ᱦᱤᱡᱩᱜ ᱠᱷᱟᱡ ᱚᱱᱛᱮ ᱫᱚ ᱟᱹᱰᱤ ᱯᱷᱟᱭᱫᱟ ᱜᱮᱭᱟ᱾ ᱜᱩᱞᱤ ᱴᱷᱮᱡ ᱵᱚᱱ ᱫᱩᱲᱩᱵ ᱠᱚᱜᱼᱟ, ᱪᱮᱫᱟᱜ ᱫᱚ ᱞᱟᱦᱟ ᱴᱷᱮᱡ᱾ ᱚᱠᱟ ᱨᱮᱞᱟᱝ ᱫᱩᱲᱩᱵᱟ? ᱦᱟᱱᱟ ᱟᱲᱮ ᱥᱮᱫ᱾ ᱥᱮ ᱦᱟᱱᱟ ᱟᱲᱮ ᱨᱮ? ᱵᱟᱝ᱾ ᱞᱟᱹᱭ ᱢᱮ, ᱪᱮᱫ ᱮᱢ ᱡᱚᱢ ᱥᱟᱱᱟ ᱠᱟᱱᱟ? ᱨᱚᱥᱜᱩᱞᱞᱟ᱾ ᱟᱨ ᱟᱢ? ᱢᱤᱫ ᱵᱟᱨ ᱠᱟᱛᱷᱟ ᱨᱚᱲ ᱢᱮᱥᱮ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱤᱱᱟᱹᱜ ᱨᱟᱹᱥᱠᱟᱹ? ᱫᱚᱱ ᱵᱟᱲᱟᱭ ᱞᱮᱠᱟ? ᱫᱚᱱ ᱵᱟᱲᱟᱭ ᱞᱮᱠᱟ᱾ ᱟᱹᱭᱩᱵ ᱵᱮᱞᱟ ᱫᱚᱱ ᱦᱩᱭᱩᱜᱼᱟ᱾ ᱴᱷᱤᱠ ᱜᱮᱭᱟ, ᱛᱚᱵᱮ ᱩᱱᱠᱩ ᱠᱷᱤᱞᱟᱲᱤ ᱠᱚ ᱵᱚᱞᱚ ᱦᱚᱪᱚ ᱠᱚ ᱦᱩᱭᱮᱱ ᱛᱟᱞᱮᱭᱟ ᱟᱨ ᱧᱮᱞ ᱠᱚᱣᱟ ᱵᱚᱱ ᱦᱟᱸᱜ᱾ ᱦᱮᱸ᱾ ᱰᱟᱱᱥ ᱥᱚᱢᱚᱭ ᱢᱮᱱᱟᱜ ᱜᱮᱭᱟ, ᱟᱞᱚᱢ ᱟᱠᱟᱵᱟᱜᱼᱟ᱾ ᱟᱞᱚᱢ ᱟᱠᱟᱵᱟᱜᱼᱟ, ᱰᱟᱱᱥ ᱥᱚᱢᱚᱭ ᱡᱚᱛᱚ ᱱᱟᱜ ᱢᱮᱱᱟᱜᱼᱟ᱾ ᱛᱚ ᱜᱟᱛᱮ ᱠᱚ, ᱴᱷᱤᱠ ᱜᱮᱭᱟ, ᱠᱷᱤᱞᱟᱲᱤ ᱠᱚ ᱵᱚᱞᱚ ᱟᱠᱟᱱ ᱛᱟᱞᱮᱭᱟ, ᱧᱮᱞ ᱠᱚᱣᱟ ᱵᱚᱱ ᱦᱟᱸᱜ ᱪᱮᱫ ᱞᱮᱠᱟ ᱠᱚ ᱜᱟᱛᱮᱜ ᱠᱟᱱ ᱛᱟᱞᱮᱭᱟ, ᱴᱷᱤᱠ ᱜᱮᱭᱟ᱾ ᱟᱨ ᱟᱯᱮ ᱦᱚᱸ ᱵᱞᱚᱜ ᱨᱮ ᱵᱟᱱᱟᱣ ᱵᱟᱲᱟ ᱛᱟᱦᱮᱱ ᱯᱮ, ᱞᱟᱹᱭ ᱟᱯᱮᱭᱟᱹᱧ ᱦᱟᱸᱜ ᱪᱮᱫ ᱞᱮᱠᱟ ᱱᱟᱦᱟᱜ ᱦᱩᱭᱩᱜ ᱠᱟᱱᱟ᱾ ᱟᱹᱰᱤ ᱢᱚᱡᱽ ᱪᱟᱯᱟᱫ ᱟᱹᱰᱤ ᱠᱷᱮᱞᱟ ᱞᱟᱹᱜᱤᱫ, ᱢᱮᱱᱠᱷᱟᱱ ᱚᱸᱰᱮ ᱞᱟᱦᱟ ᱥᱮᱫ ᱵᱟᱨᱭᱟ ᱵᱚᱞ᱾ ᱚᱱᱠᱟ ᱞᱮᱠᱟᱛᱮ ᱟᱣᱩᱴ ᱵᱚᱞ ᱪᱟᱯᱟᱫ ᱨᱮᱭᱟᱜ ᱢᱚᱠᱟ ᱠᱚ ᱧᱟᱢ ᱠᱮᱫᱟ᱾ ᱟᱹᱰᱤ ᱢᱚᱡᱽ ᱪᱟᱯᱟᱫ ᱠᱟᱱᱟ, ᱢᱮᱱᱠᱷᱟᱱ 7 ᱱᱚᱢᱵᱚᱨ ᱡᱟᱹᱨᱥᱤ ᱞᱟᱹᱜᱤᱫ ᱡᱟᱣᱟ ᱴᱤᱢ ᱨᱮ ᱠᱷᱤᱞᱟᱲᱤ ᱟᱹᱰᱤ ᱱᱟᱯᱟᱭ ᱥᱚᱴ, ᱢᱮᱱᱠᱷᱟᱱ ᱪᱮᱫ ᱪᱤᱠᱟᱹ ᱫᱟᱲᱮᱭᱟᱜ, ᱢᱮᱱᱠᱷᱟᱱ 2 ᱱᱚᱢᱵᱚᱨ ᱡᱟᱹᱨᱥᱤ ᱩᱱᱤ ᱠᱩᱨᱩᱢᱩᱴᱩ, ᱢᱮᱱᱠᱷᱟᱱ ᱟᱥᱟ ᱠᱟᱱᱟ ᱜᱳᱞ ᱨᱮ ᱪᱮᱫ ᱪᱤᱠᱟᱹᱜ ᱠᱟᱱᱟ, ᱢᱮᱱᱠᱷᱟᱱ ᱟᱥᱟ ᱠᱟᱱᱟ ᱟᱹᱰᱤ ᱱᱟᱯᱟᱭ ᱥᱮ ᱵᱚᱞ ᱚᱸᱰᱮ ᱪᱟᱞᱟᱣ ᱠᱟᱱᱟ, ᱪᱮᱫ ᱪᱤᱠᱟᱹ ᱫᱟᱲᱮᱭᱟᱜ ᱠᱟᱱᱟ ᱚᱸᱰᱮ᱾ ᱟᱭᱟᱜ ᱜᱳᱞ ᱨᱮ ᱵᱚᱞ ᱩᱰᱩᱠ ᱠᱟᱛᱮ ᱢᱮᱱᱠᱷᱟᱱ ᱟᱣᱩᱴ ᱮᱨᱤᱭᱟ ᱛᱮ ᱵᱚᱞ ᱮ ᱠᱳᱞ ᱠᱟᱫᱟ, ᱢᱮᱱᱠᱷᱟᱱ ᱚᱸᱰᱮ ᱪᱮᱫ ᱪᱤᱠᱟᱹ ᱫᱟᱲᱮᱭᱟᱜ, ᱢᱮᱱᱠᱷᱟᱱ ᱟᱹᱰᱤ ᱱᱟᱯᱟᱭ ᱛᱮ ᱟᱨᱦᱚᱸ ᱵᱚᱞ ᱢᱤᱫᱴᱮᱱ ᱯᱟᱥ ᱚᱱᱟ ᱥᱟᱶ ᱥᱟᱶᱛᱮ 4 ᱱᱚᱢᱵᱚᱨ ᱡᱟᱹᱨᱥᱤ ᱞᱟᱹᱜᱤᱫ, 4 ᱱᱚᱢᱵᱚᱨ ᱡᱟᱹᱨᱥᱤ ᱫᱚ ᱟᱹᱰᱤ ᱱᱟᱯᱟᱭ ᱛᱮ ᱠᱷᱤᱞᱟᱲᱤ ᱞᱟᱹᱜᱤᱫ ᱞᱟᱦᱟ ᱥᱮᱫ ᱜᱳᱞ ᱮᱨᱤᱭᱟ ᱨᱮ ᱵᱚᱞ ᱮ ᱛᱚᱞᱟᱥ ᱠᱟᱫᱟ, ᱟᱹᱰᱤ ᱪᱮᱫ ᱪᱤᱠᱟᱹ ᱫᱟᱲᱮᱭᱟᱜ ᱠᱟᱱᱟ, ᱟᱹᱰᱤ ᱱᱟᱯᱟᱭ ᱛᱮ ᱥᱩᱴ ᱨᱮᱭᱟᱜ ᱠᱩᱨᱩᱢᱩᱴᱩ ᱞᱮᱫᱟ, ᱢᱮᱱᱠᱷᱟᱱ ᱚᱸᱰᱮ ᱥᱟᱶ ᱥᱟᱶᱛᱮ ᱜᱳᱞ ᱮᱨᱤᱭᱟ ᱠᱷᱚᱱ ᱵᱚᱞ ᱮ ᱩᱰᱩᱠ ᱠᱮᱫᱟ᱾ ᱚᱱᱟ ᱥᱟᱶ ᱥᱟᱶᱛᱮ ᱰᱤᱥᱟᱭᱤᱱ ᱥᱩᱴ ᱪᱟᱞᱟᱣ ᱮᱱᱟ ᱵᱚᱞ ᱫᱚ ᱯᱟᱨᱚᱢ ᱛᱮ᱾ ᱛᱚ ᱜᱟᱛᱮ ᱠᱚ, ᱠᱷᱤᱞᱟᱲᱤ ᱠᱚ ᱵᱚᱞᱚ ᱞᱮᱱ ᱛᱟᱞᱮᱭᱟ ᱮᱱᱟᱱᱚᱜ, ᱟᱫᱚ ᱦᱟᱨᱟᱣ ᱦᱩᱭᱱᱟ᱾ ᱜᱟᱛᱮᱜ ᱫᱚ ᱴᱷᱤᱠ ᱠᱚ ᱜᱟᱛᱮᱜ ᱠᱟᱱ ᱛᱟᱦᱮᱱᱟ, ᱯᱮᱞᱮᱱᱴᱤ ᱛᱮᱠᱚ ᱦᱟᱨᱟᱣᱱᱟ, ᱠᱷᱟᱹᱞᱤ ᱮᱴᱟᱜ ᱠᱚ ᱛᱷᱤᱭᱟᱹᱭᱮᱫᱟ, ᱠᱷᱟᱹᱞᱤ ᱮᱴᱟᱜ᱾ ᱟᱨ ᱱᱩᱭ ᱢᱮᱛᱟᱭ ᱠᱟᱱ ᱛᱟᱦᱮᱱᱟ, "ᱟᱢ ᱵᱚᱞᱚᱜ ᱢᱮ, ᱢᱚᱡᱽ ᱧᱚᱜ ᱮᱢ ᱜᱟᱛᱮᱜᱼᱟ", ᱱᱩᱭ ᱦᱚᱸ ᱵᱟᱭ ᱵᱚᱞᱚ ᱞᱮᱱᱟ, ᱜᱚᱱᱰᱚᱜᱳᱞ ᱦᱩᱭᱱᱟ ᱡᱚᱛᱚ᱾ ᱟᱨ ᱴᱤᱢ ᱧᱩᱛᱩᱢ ᱠᱚ ᱚᱞ ᱦᱚᱪᱚ ᱞᱮᱫ ᱛᱟᱞᱮᱭᱟ ᱡᱟᱶᱟᱭ ᱴᱤᱢ, ᱟᱨ ᱡᱟᱶᱟᱭ ᱴᱤᱢ ᱢᱟ ᱛᱤᱱᱟᱹᱜ ᱵᱟᱫᱱᱟᱢ ᱪᱟᱞᱟᱣᱱᱟ ᱥᱟᱞᱟ ᱮᱠᱫᱚᱢ᱾ ᱟᱹᱰᱤ ᱫᱤᱠᱠᱟᱛ, ᱪᱮᱫ ᱮᱢ ᱢᱮᱱᱟ ᱛᱮ᱾ ᱜᱟᱛᱮ ᱫᱚ ᱴᱷᱤᱠ ᱠᱚ ᱜᱟᱛᱮᱜ ᱠᱟᱱ ᱛᱟᱦᱮᱱᱟ, ᱢᱮᱱᱠᱷᱟᱡ ᱯᱮᱞᱮᱱᱴᱤ ᱨᱮ ᱵᱟᱠᱚ ᱩᱰ ᱫᱟᱲᱮᱭᱟᱫᱟ᱾ ᱯᱮᱞᱮᱱᱴᱤ ᱯᱮᱭᱟ ᱠᱚ ᱮᱴᱟᱜ ᱠᱮᱫᱟ ᱟᱨ 5ᱴᱤ ᱫᱚᱠᱚ ᱰᱨᱚᱭᱮᱱᱟ᱾ ᱤᱥᱠᱮ ᱵᱟᱫ ᱯᱮᱭᱟ ᱠᱟᱛᱮ ᱛᱷᱤᱭᱟᱹ ᱨᱮ ᱦᱟᱨᱟᱣ ᱦᱩᱭᱱᱟ᱾ ᱚᱱᱠᱟ ᱢᱮᱱᱟᱜᱼᱟ ᱪᱟᱠᱷᱱᱟ ᱠᱚ, ᱦᱟᱺᱰᱤ ᱠᱚ᱾ ᱫᱮᱞᱟ ᱵᱚᱱ ᱠᱚᱲᱟ ᱠᱚ, ᱫᱮᱞᱟ᱾ ᱪᱚᱞᱚ᱾ ᱟᱹᱰᱤ ᱫᱤᱠᱠᱟᱛ, ᱟᱹᱰᱤ ᱢᱚᱱᱮ ᱵᱚᱞᱮ ᱛᱟᱦᱮᱸ ᱠᱟᱱᱟ, ᱚᱱᱠᱟ ᱯᱷᱟᱭᱱᱮᱞ ᱦᱚᱸᱞᱮ ᱨᱟᱠᱟᱵᱟ, ᱢᱮᱱᱠᱷᱟᱱ ᱵᱟᱝ ᱦᱩᱭ ᱞᱮᱱᱟ, ᱪᱮᱫ ᱢᱮᱱᱟ ᱛᱮ᱾ ᱟᱨ ᱯᱮᱞᱮᱱᱴᱤ ᱠᱚ ᱦᱟᱨᱟᱣᱮᱱ ᱛᱟᱞᱮᱭᱟ, ᱯᱮᱭᱟ ᱠᱚ ᱮᱴᱟᱜ ᱥᱮᱫ ᱠᱮᱫᱟ, ᱚᱠᱟ ᱫᱚ ᱴᱷᱤᱠ ᱜᱮ, ᱜᱟᱛᱮ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱩᱱᱠᱩ ᱦᱚᱸ ᱟᱹᱰᱤ ᱞᱟᱸᱜᱟ ᱯᱟᱹᱴᱤ ᱠᱚ ᱛᱟᱦᱮᱸ ᱠᱟᱱᱟ, ᱯᱷᱟᱭᱱᱮᱞ ᱨᱟᱠᱟᱵ ᱦᱩᱭ ᱠᱚᱜᱼᱟ᱾ ᱟᱨ ᱪᱷᱳᱴᱟ ᱢᱳᱴᱟ ᱜᱮ ᱞᱟᱜᱟᱣ ᱠᱟᱱᱟ ᱜᱟᱛᱮ ᱫᱚ᱾ ᱡᱷᱟᱱᱰᱟ ᱢᱟᱱᱰᱟ ᱠᱚ ᱦᱮᱡ ᱠᱟᱱᱟ, ᱱᱩᱠᱩ ᱟᱞᱮ ᱥᱮᱫ ᱨᱮᱱ ᱜᱮ ᱱᱤᱛ ᱩᱛᱟᱹᱨ ᱠᱚ ᱦᱤᱡᱩᱜ ᱠᱟᱱᱟ᱾ ᱥᱯᱳᱨᱴ ᱱᱤᱛ ᱫᱚ ᱪᱟᱞᱟᱜ ᱠᱟᱱᱟ, ᱥᱯᱳᱨᱴ᱾ ᱱᱤᱛ ᱫᱚ ᱚᱲᱟᱜ ᱥᱮᱫ ᱜᱮ ᱢᱚᱦᱰᱟ ᱦᱩᱭᱩᱜᱼᱟ ᱱᱟᱦᱟᱜ᱾